ᱡᱟᱦᱟᱸ ᱫᱚ ᱡᱷᱟᱲᱠᱷᱚᱸᱰ ᱯᱚᱱᱚᱛ ᱨᱮ ᱵᱟᱰᱟᱭᱟᱵᱚ ᱡᱚᱛᱚ ᱠᱷᱚᱱᱟᱜ ᱥᱮᱬᱟ ᱟᱵᱟᱫᱤ ᱟᱹᱫᱤᱵᱟᱹᱥᱤ ᱠᱚᱣᱟᱜ ᱠᱟᱱᱟ᱾ ᱟᱨ ᱱᱚᱰᱮ ᱛᱮᱦᱮᱧ ᱥᱟᱹᱨᱟᱹᱭᱠᱮᱞᱟ ᱦᱚᱱᱚᱛ ᱵᱤᱨᱥᱟ ᱥᱴᱮᱰᱤᱭᱟᱢ ᱨᱮ ᱛᱮᱦᱮᱧ ᱟᱹᱫᱤᱵᱟᱹᱥᱤ ᱠᱚᱣᱟᱜ ᱢᱤᱫ ᱨᱟᱸᱜᱟᱣ ᱨᱮᱞᱤ ᱪᱮ ᱨᱟᱸᱜᱟᱣ ᱱᱚᱰᱮ ᱵᱚᱱ ᱧᱮᱞ ᱫᱟᱲᱮᱭᱟᱜ ᱠᱟᱱᱟ, ᱦᱟᱡᱟᱨ ᱦᱟᱡᱟᱨ ᱟᱹᱫᱤᱵᱟᱹᱥᱤ ᱟᱠᱚᱣᱟᱜ ᱢᱤᱫ ᱨᱟᱸᱜᱟᱣ ᱠᱟᱛᱮ ᱛᱮᱦᱮᱧ ᱟᱠᱚᱣᱟᱜ ᱫᱟᱲᱮ ᱠᱚ ᱫᱮᱠᱷᱟᱣᱮᱫᱼᱟ᱾ ᱡᱮ ᱵᱟᱝ ᱡᱟᱦᱟᱸ ᱟᱠᱚᱣᱟᱜ ᱦᱚᱠ ᱟᱹᱭᱫᱟᱹᱨ ᱦᱤᱡᱩᱜ ᱠᱟᱱ, ᱚᱱᱟ ᱠᱚ ᱨᱚᱯᱷᱟ ᱫᱚᱦᱚᱭ ᱞᱟᱹᱜᱤᱫ ᱛᱮᱦᱮᱧ ᱡᱚᱛᱚ ᱟᱹᱫᱤᱵᱟᱹᱥᱤ ᱠᱚ ᱢᱤᱫ ᱡᱩᱢᱤᱫ ᱠᱟᱛᱮ ᱱᱚᱣᱟ ᱥᱟᱹᱨᱟᱹᱭᱠᱮᱞᱟ ᱡᱮᱞᱟ ᱨᱮᱱ ᱥᱟᱱᱟᱢ ᱟᱹᱫᱤᱵᱟᱹᱥᱤ ᱡᱩᱢᱤᱫ ᱠᱟᱛᱮ ᱢᱤᱫ ᱟᱠᱚᱣᱟᱜ ᱨᱟᱸᱜᱟᱣ ᱢᱤᱪᱷᱤᱞ ᱠᱚ ᱚᱰᱚᱠ ᱟᱠᱟᱫᱟ, ᱡᱟᱦᱟᱸ ᱫᱚ ᱱᱚᱣᱟ ᱵᱤᱨᱥᱟ ᱥᱴᱮᱰᱤᱭᱟᱢ ᱥᱟᱹᱨᱟᱹᱭᱠᱮᱞᱟ ᱠᱷᱚᱱ ᱠᱚ ᱥᱟᱯᱲᱟᱣ ᱚᱰᱚᱠ ᱥᱟᱹᱛ ᱟᱠᱟᱫᱼᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱟᱹᱫᱤᱵᱟᱹᱥᱤ ᱠᱚ ᱦᱟᱡᱟᱨ ᱦᱟᱡᱟᱨ ᱥᱚᱝᱠᱷᱭᱟ ᱪᱮ ᱦᱟᱡᱟᱨ ᱦᱟᱡᱟᱨ ᱟᱹᱫᱤᱵᱟᱹᱥᱤ ᱠᱚ, ᱥᱟᱱᱟᱢ ᱠᱚᱲᱟ ᱠᱩᱲᱤ, ᱟᱭᱳ ᱵᱟᱵᱟ, ᱵᱚᱭᱦᱟ ᱢᱤᱥᱤ ᱡᱚᱛᱚ ᱜᱮ ᱢᱮᱱᱟᱜ ᱠᱚᱣᱟ᱾ ᱟᱨ ᱱᱚᱣᱟ ᱨᱮᱞᱤ ᱨᱮᱭᱟᱜ ᱥᱚᱝᱠᱷᱭᱟ ᱵᱚᱱ ᱧᱮᱞ ᱫᱟᱲᱮᱭᱟᱜ ᱠᱟᱱᱟ ᱟᱹᱰᱤ ᱥᱟᱺᱜᱤᱧ ᱢᱮᱱᱟᱜᱼᱟ, ᱡᱟᱦᱟᱸ ᱫᱚ ᱞᱟᱜᱽᱵᱷᱟᱜᱽ ᱱᱚᱰᱮ ᱠᱷᱚᱱᱟᱜ ᱱᱚᱣᱟ ᱵᱚᱱ ᱧᱮᱞ ᱫᱟᱲᱮᱭᱟᱜ ᱠᱟᱱ ᱜᱮᱭᱟ ᱟᱹᱫᱤᱵᱟᱹᱥᱤ ᱠᱚᱣᱟᱜ ᱠᱟᱛᱟᱨ ᱥᱮ ᱵᱟᱝ ᱞᱟᱭᱤᱱ, ᱱᱚᱣᱟ ᱧᱮᱞ ᱛᱮᱦᱚᱸ ᱵᱟᱝ ᱪᱟᱵᱟᱜ ᱠᱟᱱᱟ᱾ ᱢᱚᱴᱟᱢᱩᱴᱤ ᱞᱟᱜᱽᱵᱷᱟᱜᱽ 2-2.5 ᱠᱤᱞᱳᱢᱤᱴᱟᱨ ᱞᱮᱠᱟ ᱱᱚᱣᱟ ᱥᱟᱺᱜᱤᱧ ᱫᱩᱨᱤ ᱛᱟᱠᱚ ᱢᱮᱱᱟᱜᱼᱟ᱾ ᱟᱨ ᱡᱟᱦᱟᱸ ᱠᱚᱠᱚ ᱞᱟᱭᱤᱱ ᱠᱟᱛᱮ ᱠᱚ ᱨᱮᱞᱟ ᱦᱤᱡᱩᱜ ᱠᱟᱱᱟ, ᱟᱨ ᱫᱮᱞᱟ ᱱᱩᱠᱩᱣᱟᱜ ᱨᱮᱞᱤ ᱪᱮ ᱱᱩᱠᱩᱣᱟᱜ ᱨᱟᱸᱜᱟᱣ ᱢᱤᱪᱷᱤᱞ ᱚᱠᱟ ᱦᱟᱹᱨᱤᱡ ᱠᱚ ᱤᱫᱤᱭᱮᱫᱼᱟ᱾ कुड़मी महतो आदिवासी बनने का नौटंकी बंद करे। कुड़मी महतो आदिवासी बनने का नौटंकी मत करे। जय झारखंड, जय झारखंड। शिबू सोरेन के दोगला बेटा होश में आओ। शिबू सोरेन के दोगला बेटा होश में आओ। शिबू सोरेन के दोगला बेटा होश में आओ। झारखंड का राज विधायक होश में आओ। ᱱᱚᱰᱮ ᱵᱚᱱ ᱧᱮᱞ ᱫᱟᱲᱮᱭᱟᱜ ᱠᱟᱱᱟ ᱟᱨ ᱵᱚ ᱟᱸᱡᱚᱢ ᱫᱟᱲᱮᱭᱟᱜ ᱠᱟᱱᱟ, ᱯᱩᱨᱟᱹ ᱱᱚᱣᱟ ᱥᱟᱹᱨᱟᱹᱭᱠᱮᱞᱟ ᱦᱚᱱᱚᱛ ᱨᱤᱱ ᱟᱹᱫᱤᱵᱟᱹᱥᱤ ᱠᱚ ᱢᱤᱫ ᱡᱩᱢᱤᱫ ᱠᱟᱛᱮ ᱡᱟᱦᱟᱸ ᱫᱚ ᱟᱠᱚᱣᱟᱜ ᱟᱲᱟᱝ ᱠᱚ ᱛᱟᱠᱮᱨᱮᱜᱼᱟ ᱥᱚᱨᱠᱟᱨ ᱵᱤᱨᱳᱫᱷ ᱨᱮ ᱟᱨ ᱠᱩᱲᱢᱤ ᱠᱚᱣᱟᱜ ᱵᱤᱨᱳᱫᱷ ᱨᱮ᱾ ᱟᱨ ᱱᱚᱰᱮ ᱯᱩᱨᱟᱹ ᱥᱟᱹᱨᱟᱹᱭᱠᱮᱞᱟ ᱦᱚᱱᱚᱛ ᱨᱤᱱ ᱟᱹᱫᱤᱵᱟᱹᱥᱤ ᱠᱚ ᱛᱮᱦᱮᱧ ᱥᱟᱹᱨᱟᱹᱭᱠᱮᱞᱟ ᱵᱟᱡᱟᱨ ᱵᱤᱨᱥᱟ ᱥᱴᱮᱰᱤᱭᱟᱢ ᱠᱷᱚᱱᱟᱜ ᱱᱚᱣᱟ ᱨᱟᱸᱜᱟᱣ ᱢᱤᱪᱷᱤᱞ ᱫᱚᱠᱚ ᱥᱟᱡᱟᱣ ᱥᱟᱯᱲᱟᱣ ᱨᱮᱞᱟᱣ ᱚᱰᱚᱠ ᱟᱠᱟᱫᱟ᱾ ᱟᱨ ᱱᱩᱠᱩᱣᱟᱜ ᱨᱟᱸᱜᱟᱣ ᱢᱤᱪᱷᱤᱞ ᱪᱮ ᱨᱟᱸᱜᱟᱣ ᱨᱮᱞᱤ, ᱡᱚᱱ ᱟᱠᱨᱳᱥ ᱢᱟᱦᱟ ᱨᱮᱞᱤ ᱛᱟᱠᱚ ᱵᱟᱹᱭ ᱵᱟᱹᱭᱛᱮ ᱢᱟᱲᱟᱝ ᱥᱮᱫ ᱠᱚ ᱞᱟᱦᱟ ᱤᱫᱤᱜᱼᱟ, ᱡᱟᱦᱟᱸ ᱫᱚ ᱠᱟᱛᱷᱟ ᱠᱷᱚᱱᱟᱜ ᱵᱟᱲᱟᱭ ᱧᱟᱢᱚᱜ ᱠᱟᱱᱟ᱾ ᱥᱟᱹᱨᱟᱹᱭᱠᱮᱞᱟ ᱰᱤᱥᱴᱨᱤᱠᱴ ᱠᱚᱢᱤᱥᱚᱱᱟᱨ ᱢᱮᱱᱮᱫ ᱰᱤᱥᱤ ᱚᱯᱷᱤᱥ ᱥᱮᱫ ᱠᱚ ᱢᱟᱲᱟᱝ ᱢᱚᱦᱰᱟ ᱤᱫᱤᱭᱮᱜᱼᱟ᱾ ᱟᱨ ᱛᱮᱦᱮᱧ ᱱᱚᱣᱟ ᱥᱟᱹᱨᱟᱹᱭᱠᱮᱞᱟ ᱰᱤᱥᱴᱨᱤᱠᱴ ᱠᱚᱢᱤᱥᱚᱱᱟᱨ ᱥᱮ ᱵᱟᱝ ᱥᱟᱹᱨᱟᱹᱭᱠᱮᱞᱟ ᱰᱤᱥᱤ ᱥᱟᱦᱮᱵᱽ ᱢᱤᱫ ᱫᱟᱹᱵᱤ ᱥᱟᱠᱟᱢ ᱥᱮ ᱢᱮᱢᱳᱨᱮᱱᱰᱟᱢ ᱠᱚ ᱪᱟᱞᱟᱭᱟ, ᱡᱟᱦᱟᱸ ᱫᱚ ᱱᱩᱠᱩᱣᱟᱜ ᱫᱟᱹᱵᱤ ᱠᱟᱱᱟ ᱡᱮ ᱱᱚᱣᱟ ᱯᱷᱩᱨᱜᱟᱹᱞ ᱵᱷᱟᱨᱚᱛ ᱫᱤᱥᱚᱢ ᱞᱟᱦᱟ ᱨᱮᱦᱚᱸ ᱠᱩᱬᱵᱤ ᱢᱟᱦᱟᱛᱚ ᱠᱚᱫᱚ ᱟᱹᱫᱤᱵᱟᱹᱥᱤ ᱵᱟᱝ ᱠᱚ ᱛᱟᱦᱮᱸ ᱠᱟᱱᱟ, ᱟᱨ ᱱᱚᱣᱟ ᱯᱷᱩᱨᱜᱟᱹᱞ ᱵᱷᱟᱨᱚᱛ ᱨᱮᱦᱚᱸ ᱱᱩᱠᱩ ᱫᱚ ᱟᱹᱫᱤᱵᱟᱹᱥᱤ ᱵᱟᱝ ᱠᱟᱱᱟ ᱠᱚ, ᱟᱨ ᱱᱚᱣᱟ ᱟᱹᱫᱤᱵᱟᱹᱥᱤ ᱨᱮᱫᱚ ᱱᱩᱠᱩ ᱵᱟᱝᱞᱮ ᱥᱟᱹᱢᱤᱞ ᱠᱚᱣᱟ, ᱱᱚᱣᱟ ᱜᱮ ᱫᱟᱹᱵᱤ ᱠᱟᱱ ᱛᱟᱠᱚᱣᱟ᱾ ᱟᱨ ᱥᱟᱶ ᱥᱟᱶᱛᱮ ᱱᱩᱠᱩᱣᱟᱜ ᱟᱨᱦᱚᱸ ᱢᱤᱫ ᱫᱟᱹᱵᱤ ᱢᱮᱱᱟᱜ ᱛᱟᱠᱚᱣᱟ, ᱡᱟᱦᱟᱸ ᱫᱚ ᱯᱮᱥᱟ ᱠᱟᱹᱱᱩᱱ ᱱᱚᱣᱟ ᱡᱷᱟᱲᱠᱷᱚᱸᱰ ᱯᱚᱱᱚᱛ ᱨᱮ ᱟᱹᱰᱤ ᱩᱥᱟᱹᱨᱟ ᱞᱟᱹᱜᱩᱜ ᱢᱟ ᱟᱨ ᱥᱟᱨᱱᱟ ᱫᱷᱚᱨᱚᱢ ᱠᱳᱰ ᱟᱹᱰᱤ ᱩᱥᱟᱹᱨᱟᱭ ᱮᱢᱚᱜ ᱢᱟ᱾ ᱱᱚᱣᱟ ᱠᱚ ᱯᱮᱭᱟ ᱫᱟᱹᱵᱤ ᱤᱫᱤ ᱠᱟᱛᱮᱱ ᱱᱩᱠᱩ ᱛᱮᱦᱮᱧ ᱰᱤᱥᱤ ᱥᱟᱦᱮᱵᱽ ᱚᱯᱷᱤᱥ ᱥᱮᱫ ᱠᱚ ᱢᱟᱲᱟᱝ ᱤᱫᱤᱜ ᱠᱟᱱᱟ᱾ ᱟᱨ ᱫᱮᱞᱟ ᱵᱚᱱ ᱮᱱᱠᱷᱟᱱ ᱱᱚᱣᱟ ᱵᱷᱤᱰᱤᱭᱳ ᱨᱮ ᱡᱚᱲᱟᱣ ᱵᱚ ᱛᱟᱦᱮᱱ ᱢᱟ᱾ ᱛᱮᱦᱮᱧ ᱱᱚᱜᱼᱚᱭ ᱱᱚᱝᱠᱟ ᱱᱩᱠᱩᱣᱟᱜ ᱡᱟᱦᱟᱸ ᱞᱟᱭᱤᱱ ᱵᱚᱱ ᱧᱮᱞ ᱫᱟᱲᱮᱭᱟᱜ ᱠᱟᱱᱟ, ᱱᱚᱣᱟ ᱞᱟᱜᱽᱵᱷᱟᱜᱽ ᱢᱚᱴᱟᱢᱩᱴᱤ 2 ᱠᱷᱚᱱᱟᱜ 2.5 ᱠᱤᱞᱳᱢᱤᱴᱟᱨ ᱦᱟᱹᱵᱤᱡ ᱱᱚᱣᱟ ᱞᱟᱭᱤᱱ ᱛᱟᱠᱚ ᱢᱮᱱᱟᱜᱼᱟ, ᱡᱟᱦᱟᱸ ᱫᱚ ᱱᱚᱰᱮ ᱠᱷᱚᱱ ᱧᱮᱞ ᱛᱮᱦᱚᱸ ᱵᱟᱝ ᱛᱮᱵᱟᱜᱚᱜ ᱠᱟᱱᱟ᱾ ᱟᱨ ᱥᱚᱝᱠᱷᱟ ᱞᱮᱠᱟᱛᱮ ᱵᱚ ᱢᱮᱱ ᱞᱮᱠᱷᱟᱱ ᱫᱚ ᱞᱟᱜᱽᱵᱷᱟᱜᱽ ᱨᱮ 15 ᱠᱷᱚᱱᱟᱜ 20 ᱦᱟᱡᱟᱨ ᱞᱮᱠᱟ ᱟᱹᱫᱤᱵᱟᱹᱥᱤ ᱠᱚ ᱥᱮᱞᱮᱫ ᱠᱟᱱᱟ ᱱᱚᱣᱟ ᱨᱟᱸᱜᱟᱣ ᱢᱤᱪᱷᱤᱞ ᱨᱮ᱾ ᱚᱠᱚᱭ ᱠᱚᱫᱚ ᱜᱤᱫᱟᱹᱨ ᱦᱚᱵᱚᱨ ᱠᱟᱛᱮ, ᱛᱤᱨᱮ ᱫᱟᱠᱟ ᱯᱚᱴᱚᱢ ᱟᱛᱮ ᱨᱟᱸᱜᱟᱣ ᱥᱟᱛᱞᱟᱜ ᱱᱚᱣᱟ ᱢᱤᱪᱷᱤᱞ ᱨᱮᱠᱚ ᱥᱮᱞᱮᱫ ᱟᱠᱟᱱᱟ᱾ ᱚᱱᱠᱟ ᱞᱮᱠᱟᱛᱮ ᱛᱮᱦᱮᱧ ᱡᱟᱦᱟᱸ ᱠᱩᱬᱵᱤ ᱠᱚ ᱮᱥᱴᱤ ᱫᱟᱨᱡᱟ ᱦᱟᱛᱟᱣ ᱞᱟᱹᱜᱤᱫ ᱠᱚ ᱠᱩᱨᱩᱢᱩᱴᱩᱭᱮᱫᱟ, ᱟᱨ ᱚᱱᱠᱟ ᱞᱮᱠᱟᱛᱮ ᱯᱩᱨᱟᱹ ᱡᱷᱟᱲᱠᱷᱚᱸᱰ ᱯᱚᱱᱚᱛ ᱨᱮ ᱥᱮᱸᱜᱮᱞ ᱥᱟᱜᱟᱣ ᱟᱠᱟᱱᱟ᱾ ᱢᱮᱱᱠᱷᱟᱱ ᱫᱮᱞᱟ ᱱᱚᱣᱟ ᱥᱮᱸᱜᱮᱞ ᱚᱠᱟᱨᱮ ᱤᱬᱤᱡᱚᱜ ᱠᱟᱱᱟ, ᱛᱟᱺᱜᱤ ᱨᱮᱵᱚ ᱛᱟᱦᱮᱱ ᱢᱟ᱾ ᱚᱱᱟ ᱯᱨᱚᱜᱨᱟᱢ ᱫᱚᱦᱚ ᱠᱟᱜ ᱯᱮ ᱛᱟᱦᱞᱮ, ᱚᱱᱟ ᱦᱤᱥᱟᱹᱵ ᱛᱮ ᱯᱮᱥᱟ ᱠᱟᱹᱱᱩᱱ ᱞᱟᱹᱜᱩ ᱟᱞᱮ ᱯᱮ᱾ ᱯᱮᱭᱟ ᱯᱮᱭᱟ ᱢᱩᱫᱽᱫᱟ ᱢᱮᱱᱟᱜᱼᱟ᱾ ᱥᱟᱨᱱᱟ ᱫᱷᱚᱨᱚᱢ ᱠᱳᱰ, ᱟᱡᱟᱫ ᱵᱷᱟᱨᱚᱛ ᱨᱮ 75 ᱥᱟᱞ ᱦᱩᱭᱱᱟ, ᱟᱞᱮᱭᱟᱜ ᱟᱹᱫᱤᱵᱟᱹᱥᱤ ᱠᱚᱣᱟᱜ ᱫᱷᱚᱨᱚᱢ ᱠᱳᱰ ᱵᱟᱹᱪᱩᱜᱼᱟ᱾ ᱚᱱᱟ ᱞᱟᱹᱜᱤᱫ ᱛᱮ ᱟᱞᱮᱭᱟᱜ ᱫᱷᱚᱨᱚᱢ ᱠᱳᱰ ᱦᱚᱸ ᱦᱤᱡᱩᱜ ᱢᱟ ᱱᱚᱣᱟ ᱡᱚᱱᱜᱚᱱᱱᱟ ᱨᱮ᱾ ᱟᱫᱚ ᱱᱤᱛ ᱤᱧ ᱦᱚᱦᱚ ᱟᱠᱚᱣᱟ ᱡᱮ ᱡᱟᱦᱟᱸᱭ ᱜᱮ ᱵᱚᱱ ᱢᱮᱱᱟ, ᱱᱩᱭ ᱫᱚ ᱢᱤᱫᱴᱤᱡ ᱰᱤᱥᱤ ᱠᱟᱱᱟᱭ, ᱡᱤᱞᱟ ᱨᱤᱱᱤᱡ ᱢᱤᱫᱴᱤᱡ ᱰᱤᱥᱴᱨᱤᱠᱴ ᱠᱚᱢᱤᱥᱚᱱᱟᱨ ᱠᱟᱱᱟᱭ᱾ ᱱᱩᱭ ᱫᱤᱭᱮ ᱛᱮ ᱪᱮ ᱜᱚᱵᱷᱚᱨᱱᱚᱨ, ᱪᱮ ᱥᱤᱮᱢ, ᱪᱮ ᱢᱳᱫᱤ ᱟᱨ ᱚᱢᱤᱛ ᱥᱟᱦ, ᱪᱮ ᱨᱟᱥᱴᱨᱚᱯᱚᱛᱤ ᱫᱨᱚᱯᱚᱫᱤ ᱢᱩᱨᱢᱩ ᱴᱷᱮᱱ ᱟᱵᱚ ᱠᱟᱛᱷᱟ ᱵᱚᱱ ᱵᱷᱮᱡᱟᱭ ᱞᱟᱹᱜᱤᱫ᱾ ᱟᱵᱚ ᱢᱮᱛᱟᱭ ᱠᱟᱱᱟ, ᱟᱞᱮ ᱫᱚ ᱱᱚᱣᱟ ᱢᱟᱜᱽ ᱮᱢᱟᱞᱮ, ᱵᱟᱠᱷᱟᱱ ᱦᱤᱡᱩᱜ ᱠᱟᱱ ᱫᱤᱱ ᱨᱮ ᱥᱮᱫᱟᱭ ᱡᱟᱦᱟᱸ ᱞᱮᱠᱟ ᱵᱤᱨᱥᱟ ᱢᱩᱱᱰᱟ ᱪᱮ ᱥᱤᱫᱩ ᱠᱟᱹᱱᱦᱩ ᱪᱮ ᱛᱤᱞᱠᱟᱹ ᱢᱟᱹᱡᱷᱤ ᱠᱚ ᱦᱩᱞ ᱞᱟᱜᱼᱟ, ᱚᱱᱠᱟ ᱫᱚᱦᱲᱟ ᱛᱮᱞᱮ ᱦᱩᱞᱟ᱾ ᱚᱱᱟ ᱠᱟᱱᱟ ᱢᱟᱢᱞᱟ ᱫᱚ᱾ ᱟᱫᱚ ᱚᱱᱟᱜᱤᱧ ᱢᱮᱱᱟ ᱡᱮ ᱱᱤᱛᱚᱜ ᱢᱤᱫ ᱵᱟᱨ ᱠᱟᱛᱷᱟ ᱨᱚᱲ ᱞᱟᱹᱜᱤᱫ ᱤᱧ ᱫᱩ ᱫᱤᱞᱟᱭᱟ ᱢᱟᱹᱡᱷᱤ ᱵᱟᱵᱟ ᱢᱟᱱᱚᱛᱟᱱ ᱥᱩᱱᱤᱞ ᱥᱚᱨᱮᱱ, ᱫᱩᱵᱨᱟᱡᱽᱯᱩᱨ ᱢᱟᱹᱡᱷᱤ ᱵᱟᱵᱟ ᱫᱤᱥᱚᱢ᱾ ᱥᱩᱱᱤᱞ ᱥᱚᱨᱮᱱ, ᱫᱩᱵᱨᱟᱡᱽᱯᱩᱨ ᱢᱟᱹᱡᱷᱤ ᱵᱟᱵᱟ ᱠᱩᱪᱩᱝ ᱫᱤᱥᱚᱢ, ᱟᱵᱤᱱ ᱵᱟᱨ ᱠᱟᱛᱷᱟ ᱵᱤᱱ ᱨᱚᱲᱟ ᱛᱮᱦᱮᱧᱟᱜ ᱟᱠᱨᱳᱥ ᱨᱮᱞᱤ ᱨᱮᱱᱟᱜ ᱵᱟᱨᱮᱛᱮ᱾ ᱢᱟᱱᱚᱛᱟᱱ ᱥᱩᱱᱤᱞ ᱥᱚᱨᱮᱱ, ᱫᱩᱵᱨᱟᱡᱽᱯᱩᱨ ᱢᱟᱹᱡᱷᱤ ᱵᱟᱵᱟ᱾ ᱡᱟᱣᱨᱟ ᱨᱮᱱᱟᱜ ᱨᱟᱸᱜᱟᱣ ᱨᱮᱞᱤ ᱨᱮᱱᱟᱜ ᱢᱩᱠᱷᱭᱚ ᱩᱫᱽᱫᱮᱥ ᱫᱚ ᱱᱚᱣᱟ ᱠᱟᱱᱟ ᱡᱮ ᱠᱩᱬᱵᱤ ᱟᱨ ᱠᱩᱲᱢᱤ ᱱᱩᱠᱩ ᱟᱵᱚᱣᱟᱜ ᱡᱩᱲᱩ ᱨᱮ ᱢᱮᱥᱟᱜ ᱥᱟᱱᱟᱭᱮᱫ ᱠᱚᱣᱟ᱾ ᱵᱷᱟᱨᱚᱛ ᱫᱤᱥᱚᱢ ᱢᱟᱲᱟᱝ ᱠᱷᱚᱱ ᱤᱝᱨᱮᱡᱽ ᱡᱚᱠᱷᱚᱱ ᱠᱚ ᱛᱟᱦᱮᱸ ᱠᱟᱱᱟ, ᱩᱱ ᱚᱵᱚᱥᱛᱟ ᱨᱮ ᱱᱩᱠᱩ ᱡᱩᱲᱩ ᱨᱮᱦᱚᱸ ᱵᱟᱠᱚ ᱛᱟᱦᱮᱸ ᱠᱟᱱᱟ᱾ ᱟᱨ ᱠᱚ ᱢᱮᱱᱮᱜᱼᱟ, ᱟᱞᱮ ᱫᱚ ᱱᱚᱰᱮᱱ ᱠᱚ ᱟᱯᱮᱭᱟᱜ ST ᱡᱩᱲᱩ ᱨᱮ ᱟᱞᱮ ᱦᱚᱸᱞᱮ ᱛᱟᱦᱮᱸ ᱠᱟᱱᱟ᱾ ᱞᱮᱠᱤᱱ ᱱᱩᱠᱩ ᱚᱱᱟ ᱵᱮᱵᱩᱱᱤᱭᱟᱫ TRA report ᱦᱚᱸ ᱵᱟᱠᱚ ᱢᱟᱱᱟᱣᱟ᱾ ᱱᱩᱠᱩ ᱦᱚᱲ ᱡᱟᱦᱟᱸᱭ ᱠᱩᱬᱵᱤ ᱠᱟᱱᱟ ᱠᱚ ᱥᱮ, ᱱᱩᱠᱩ ᱴᱨᱟᱭᱵᱟᱞ ᱨᱤᱥᱟᱨᱪ ᱤᱱᱥᱴᱤᱴᱤᱭᱩᱴ ᱨᱮᱱᱟᱜ ᱠᱟᱛᱷᱟ ᱦᱚᱸ ᱵᱟᱠᱚ ᱢᱟᱱᱟᱣᱟ᱾ ᱢᱮᱱᱟ ᱠᱚ, ᱵᱟᱝ ᱜᱮ, ᱚᱱᱟ ᱫᱚ ᱡᱟᱱᱜᱟᱱᱱᱟ ᱚᱱᱠᱟ ᱦᱤᱥᱟᱹᱵ ᱛᱮ ᱵᱟᱭ ᱦᱩᱭ ᱟᱠᱟᱱᱟ, ᱟᱞᱮ ᱫᱚ ST ᱨᱮᱞᱮ ᱛᱟᱦᱮᱸ ᱠᱟᱱᱟ ᱟᱨ ᱢᱮᱱᱟᱜ ᱞᱮᱜᱮᱭᱟ, ᱱᱚᱣᱟ ᱠᱟᱛᱷᱟ ᱟᱠᱚ ᱫᱟᱹᱵᱤᱭᱮᱫᱼᱟ ᱠᱚ᱾ ᱚᱱᱟ ᱫᱟᱹᱵᱤ ᱠᱷᱟᱹᱛᱤᱨ ᱜᱮ ᱛᱮᱦᱮᱧ ᱟᱵᱚ ᱚᱱᱟ ᱡᱩᱢᱤᱫ ᱵᱚᱱ ᱫᱮᱠᱷᱟᱣ ᱟᱠᱟᱫᱼᱟ ᱡᱮ ᱵᱷᱟᱨᱚᱛ ᱨᱮ ᱡᱩᱫᱤ ᱥᱚᱝᱵᱤᱫᱷᱟᱱ ᱢᱮᱱᱟᱜᱼᱟ, ᱥᱚᱝᱵᱤᱫᱷᱟᱱ ᱛᱮ ᱫᱤᱥᱚᱢ ᱪᱟᱞᱟᱜ ᱠᱟᱱ ᱠᱷᱟᱱ ᱟᱵᱚᱣᱟᱜ ᱦᱚᱠ ᱟᱹᱭᱫᱟᱹᱨᱤ ᱦᱚᱸ ᱛᱚ ᱢᱮᱱᱟᱜᱼᱟ, ᱡᱮ ᱟᱞᱮᱭᱟᱜ ᱚᱛ ᱦᱟᱥᱟ, ᱟᱞᱮᱭᱟᱜ ᱵᱮᱵᱚᱥᱛᱷᱟ, ᱟᱞᱮᱭᱟᱜ ᱥᱟᱢᱟᱡᱤᱠ ᱡᱤᱱᱤᱥ ᱪᱮᱫ ᱞᱮᱠᱟᱛᱮ ᱥᱚᱝᱨᱚᱠᱷᱚᱱ ᱞᱮ ᱫᱚᱦᱚᱭᱟ ᱢᱮᱱᱛᱮ᱾ ᱛᱮᱦᱮᱧ ᱫᱚ ᱟᱵᱚ ᱥᱚᱝᱨᱚᱠᱷᱚᱱ ᱫᱚᱦᱚ ᱞᱟᱹᱜᱤᱫ ᱵᱚᱱ ᱦᱮᱡ ᱟᱠᱟᱱᱟ᱾ ᱟᱨ ᱡᱟᱦᱟᱸ ᱛᱤᱱᱟᱹᱜ ᱜᱮ ᱠᱩᱬᱵᱤ ᱢᱮᱱᱟᱜ ᱠᱚᱣᱟ ᱪᱮ, ᱪᱮᱫ ᱞᱮᱠᱟ ᱛᱮᱠᱚ ᱫᱟᱹᱵᱤ ᱠᱮᱜᱼᱟ? ᱟᱵᱚᱨᱮᱱ MLA, MP ᱢᱩᱠᱷᱭᱚ ᱫᱳᱥᱤ ᱠᱟᱱᱟ ᱠᱚ, ᱡᱮ ᱨᱤᱡᱟᱨᱵᱷ ᱥᱤᱴ ᱠᱚᱠᱚ ᱫᱟᱲᱮ ᱟᱠᱟᱱᱟ, ᱩᱱᱠᱩ ᱦᱚᱸ ᱴᱷᱤᱠᱟᱹ ᱞᱟᱹᱠᱛᱤᱜ ᱠᱟᱱᱟ᱾ ᱟᱵᱚ ᱥᱟᱱᱛᱟᱲ ᱥᱚᱢᱟᱡᱽ ᱨᱮᱦᱚᱸ RSS ᱞᱮᱠᱟᱱ ᱦᱚᱲ ᱢᱮᱱᱟᱜ ᱠᱚᱣᱟ᱾ RSS ᱫᱚ ᱟᱹᱰᱤ ᱮᱴᱟᱜ ᱞᱮᱠᱟᱱ ᱜᱮᱭᱟ᱾ ᱩᱱᱤ ᱫᱚ ᱟᱹᱫᱤᱵᱟᱹᱥᱤ ᱪᱮᱫ ᱞᱮᱠᱟ ᱠᱟᱛᱮ ᱠᱚ ᱪᱟᱵᱟᱜᱼᱟ, ᱚᱱᱠᱟᱱ ᱡᱤᱱᱤᱥᱟᱜ ᱦᱚᱸ ᱠᱩᱨᱩᱢᱩᱴᱩ ᱛᱟᱭ ᱢᱮᱱᱟᱜᱼᱟ᱾ ᱡᱟᱦᱟᱸ ᱛᱤᱱᱟᱹᱜ ᱜᱮ ᱠᱩᱬᱵᱤ ᱢᱮᱱᱟᱜ ᱠᱚᱣᱟ, ᱩᱱᱠᱩ ᱧᱮᱞ ᱵᱤᱱ, ᱚᱱᱟ ᱟᱹᱛᱩ ᱨᱮ ᱦᱚᱨᱮ ᱢᱚᱱᱫᱤᱨ ᱢᱮᱱᱟᱜᱼᱟ, ᱪᱮᱫ ᱢᱚᱱᱫᱤᱨ ᱠᱚᱪᱚᱝ ᱢᱮᱱᱟᱜᱼᱟ᱾ ᱟᱨ ᱟᱠᱚ ᱠᱚ ᱢᱮᱱᱮᱫᱼᱟ, ᱟᱞᱮ ᱫᱚ 12 ᱢᱟᱥᱮ 12ᱴᱤ ᱯᱟᱨᱟᱵᱽ᱾ ᱟᱠᱚ ᱠᱚ ᱢᱮᱱᱮᱫᱼᱟ, ᱚᱱᱟ ᱟᱠᱚᱣᱟᱜ ᱫᱟᱣᱟ ᱵᱮᱵᱩᱱᱤᱭᱟᱫ ᱠᱟᱱᱟ᱾ ᱩᱱᱠᱩ ᱪᱟᱥ ᱞᱟᱹᱜᱤᱫ ᱠᱚ ᱦᱮᱡ ᱞᱮᱱᱟ, ᱤᱝᱨᱮᱡᱽ ᱠᱚ ᱟᱹᱜᱩ ᱞᱮᱫ ᱠᱚ ᱛᱟᱦᱮᱸᱫ᱾ ᱩᱱᱠᱩ ᱫᱚ ᱠᱷᱮᱛᱤᱦᱟᱨ ᱦᱚᱲ ᱠᱟᱱᱟ ᱠᱚ, ᱦᱟᱥᱟ ᱵᱚᱱ ᱮᱢ ᱟᱠᱟᱫ ᱠᱚᱣᱟ ᱟᱵᱚ ᱜᱮ᱾ ᱟᱨ ᱩᱱᱠᱩ ᱦᱚᱲ ᱛᱮᱦᱮᱧ ᱠᱚ ᱫᱟᱹᱵᱤᱭᱮᱫᱼᱟ ᱡᱮ ᱟᱞᱮ ST ᱞᱮ ᱢᱮᱥᱟᱜ ᱢᱟ᱾ ᱟᱨ ᱩᱱᱠᱩ ᱠᱚᱣᱟᱜ ᱫᱟᱹᱵᱤ ᱛᱮ ᱟᱵᱚᱨᱮᱱ MLA, MP ᱠᱚ ᱥᱟᱭᱤᱱ ᱠᱮᱜᱼᱟ ᱟᱨ ᱠᱚ ᱵᱷᱮᱡᱟ ᱠᱮᱜᱼᱟ ᱠᱟᱛᱷᱟ᱾ ᱮᱱᱠᱷᱟᱱ ᱟᱵᱚᱨᱮᱱ MLA, MP ᱟᱜ ᱦᱚᱸ ᱵᱟᱹᱲᱤᱡ ᱢᱮᱱᱟᱜᱼᱟ᱾ ᱟᱫᱚ ᱦᱤᱡᱩᱜ ᱠᱟᱱ ᱫᱤᱱ ᱨᱮᱦᱚᱸ ᱟᱵᱚᱨᱮᱱ ᱦᱚᱸ ᱴᱷᱤᱠᱟᱹ ᱠᱚᱢᱟ, ᱢᱟᱱ ᱞᱮ ᱢᱤᱫ ᱫᱷᱟᱣ ᱵᱚᱱ ᱪᱟᱯ ᱵᱚᱱ ᱮᱢᱟ ᱫᱮᱭᱟ ᱫᱟᱲᱮ, ᱪᱮᱫ ᱞᱟᱹᱜᱤᱫ ᱵᱚᱱ ᱫᱟᱲᱮᱭᱮᱫ ᱠᱚᱣᱟ? ᱠᱟᱨᱚᱱ ᱠᱟᱱᱟ ᱠᱤ ᱟᱵᱚᱣᱟᱜ ᱦᱚᱠ ᱟᱨ ᱟᱹᱭᱫᱟᱹᱨᱤ, ᱟᱵᱚᱣᱟᱜ ᱠᱟᱛᱷᱟ ᱚᱱᱟ ᱫᱤᱥᱚᱢ ᱟᱠᱷᱲᱟ ᱨᱮᱠᱚ ᱨᱚᱲ ᱢᱟ ᱢᱮᱱᱛᱮ᱾ ᱛᱮᱦᱮᱧ ᱢᱟᱹᱡᱷᱤ ᱠᱚ ᱯᱟᱨᱜᱟᱱᱟ ᱠᱚ ᱢᱮᱱᱟᱜ ᱠᱚᱣᱟ, ᱛᱮᱦᱮᱧ ᱩᱱᱠᱩᱣᱟᱜ ᱟᱹᱭᱩᱨ ᱛᱮ ᱱᱚᱰᱮ ᱵᱚᱱ ᱦᱮᱡ ᱟᱠᱟᱱᱟ᱾ ᱮᱱᱠᱷᱟᱱ ᱟᱠᱚ ᱦᱚᱸ ᱵᱟᱠᱚ ᱟᱹᱭᱩᱨᱮᱫ ᱵᱚᱱᱟ ᱡᱮ ᱪᱮᱫᱟᱜ ᱟᱵᱚᱨᱮᱱ MLA, MP ᱟᱜ ᱢᱚᱪᱟ ᱥᱤᱞᱟᱹᱭ ᱟᱠᱟᱱᱟ ᱛᱟᱠᱚ ᱯᱩᱨᱟᱹ, ᱚᱠᱚᱭ ᱦᱚᱸ ᱵᱟᱠᱚ ᱢᱮᱱᱮᱜᱼᱟ᱾ ᱪᱮᱫᱟᱜ? ᱚᱱᱟ ᱞᱟᱹᱜᱤᱫ ᱵᱟᱠᱚ ᱢᱮᱱᱮᱜᱼᱟ, ᱟᱠᱚ ᱫᱚ ᱥᱟᱛᱛᱟ ᱨᱮ ᱛᱟᱦᱮᱸ ᱥᱟᱱᱟᱭᱮᱫ ᱠᱚᱣᱟ᱾ ᱰᱤᱥᱤ ᱥᱟᱦᱮᱵ ᱞᱟᱹᱜᱩᱭᱟ, ᱥᱟᱱᱛᱤ ᱫᱚᱦᱚᱭ ᱢᱮ᱾ ᱞᱟᱹᱜᱩᱭᱟᱵᱚᱱ, ᱞᱟᱹᱜᱩᱭᱟᱵᱚᱱ᱾ ᱥᱟᱱᱛᱤ ᱫᱚᱦᱚᱭ ᱢᱮ, ᱠᱟᱛᱷᱟ ᱵᱩᱡᱷᱟᱹᱜ ᱢᱟ, ᱦᱤᱡᱩᱜᱼᱟ ᱥᱮ ᱵᱟᱝ, ᱟᱹᱜᱩᱭᱟ ᱵᱟᱝ ᱦᱤᱡᱩᱜᱼᱟ? ᱦᱮᱡ ᱦᱚᱪᱚᱭᱟᱵᱚᱱ᱾ ᱱᱩᱭ ᱡᱟᱦᱟᱸ ᱞᱮᱠᱟ ᱩᱱᱟᱹᱜ ᱫᱩᱠ ᱯᱩᱨᱤ ᱢᱟᱹᱡᱷᱤ ᱵᱟᱵᱟᱭ ᱢᱮᱱ ᱠᱮᱜᱼᱟ ᱟᱵᱚ ᱛᱟᱞᱟᱨᱮ, ᱚᱱᱠᱟ ᱜᱮ ᱯᱟᱨᱜᱟᱱᱟ ᱦᱚᱸ ᱟᱵᱚ ᱛᱟᱞᱟᱨᱮ ᱢᱮᱱ ᱫᱚᱨᱠᱟᱨ᱾ ᱪᱮᱫᱟᱜ ᱵᱟᱭ ᱢᱮᱱ ᱞᱮᱜᱼᱟ ᱟᱵᱚ ᱛᱟᱞᱟᱨᱮ? ᱢᱟᱹᱡᱷᱤ ᱵᱟᱵᱟ ᱦᱟᱸᱰᱮ ᱪᱟᱞᱟᱣ ᱠᱟᱱᱟ᱾ ᱮᱠᱞᱟ ᱫᱚ ᱪᱟᱞᱟᱜ ᱠᱟᱱᱟ, ᱵᱟᱝ ᱦᱮᱡ ᱫᱚᱨᱠᱟᱨ᱾ ᱯᱟᱨᱜᱟᱱᱟ ᱵᱟᱵᱟ ᱵᱟᱝ ᱪᱟᱞᱟᱣ ᱫᱚᱨᱠᱟᱨ᱾ ᱢᱮᱱ ᱵᱤᱱ ᱥᱮ, ᱢᱮᱱ ᱵᱤᱱ, ᱢᱮᱱ ᱵᱤᱱ, ᱟᱯᱮ ᱢᱮᱱ ᱵᱤᱱ᱾ ᱢᱮᱱ ᱵᱤᱱ᱾ ᱟᱹᱫᱤᱵᱟᱹᱥᱤ ᱮᱠᱛᱟ ᱡᱤᱱᱫᱟᱵᱟᱫ᱾ ᱟᱹᱫᱤᱵᱟᱹᱥᱤ ᱮᱠᱛᱟ ᱡᱤᱱᱫᱟᱵᱟᱫ᱾ ᱟᱹᱫᱤᱵᱟᱹᱥᱤ ᱮᱠᱛᱟ ᱡᱤᱱᱫᱟᱵᱟᱫ᱾ ᱢᱟᱱᱮ ᱰᱤᱥᱤ ᱥᱟᱦᱮᱵ ᱦᱤᱡᱩᱜ ᱢᱟᱭ᱾ ᱰᱤᱥᱤ ᱥᱟᱦᱮᱵ ᱦᱤᱡᱩᱜ ᱢᱟᱭ᱾ ᱦᱤᱡᱩᱜ ᱢᱟᱭ᱾ ᱦᱤᱡᱩᱜ ᱢᱟᱭ, ᱦᱤᱡᱩᱜ ᱢᱟᱭ᱾ ᱟᱯᱮ, ᱟᱯᱮ᱾ ᱦᱳᱭ, ᱵᱤᱱ᱾ ᱢᱚᱱᱮ ᱨᱮᱫᱚ ᱟᱹᱰᱤ ᱢᱟᱱᱮ ᱨᱟᱹᱥᱠᱟᱹ ᱫᱷᱟᱨᱟ ᱫᱚ ᱵᱟᱞᱮ ᱵᱩᱡᱷᱟᱹᱣᱮᱫᱼᱟ, ᱨᱟᱹᱜᱤ ᱫᱷᱟᱨᱟ ᱜᱮᱞᱮ ᱵᱩᱡᱷᱟᱹᱣᱮᱫᱼᱟ, ᱫᱩᱠ ᱫᱷᱟᱨᱟ ᱜᱮᱞᱮ ᱵᱩᱡᱷᱟᱹᱣᱮᱫᱼᱟ᱾ ᱢᱮᱱᱠᱷᱟᱱ ᱟᱞᱮ ᱱᱚᱣᱟ ᱨᱟᱸᱜᱟᱣ ᱨᱮᱞᱤ ᱞᱮ ᱦᱮᱡ ᱞᱮᱱᱟ ᱥᱮ ᱱᱟᱦᱟᱜ, ᱟᱞᱮ ᱱᱚᱣᱟ ᱞᱟᱹᱜᱤᱫ ᱞᱮ ᱦᱮᱡ ᱞᱮᱱᱟ ᱟᱞᱮ ᱫᱚ, ᱡᱮ ᱠᱩᱲᱢᱤ ᱠᱚ ᱱᱚᱣᱟ ᱮᱥᱴᱤ ᱫᱚᱨᱡᱟ ᱵᱟᱵᱚᱱ ᱮᱢᱟ ᱠᱚᱣᱟ, ᱵᱟᱞᱮ ᱮᱢᱟ ᱠᱚᱣᱟ᱾ ᱡᱟᱦᱟᱸ ᱛᱤᱱᱟᱹᱜ ᱨᱮᱦᱚᱸ ᱠᱤᱥᱤ ᱵᱷᱤ ᱦᱟᱞ ᱨᱮ, ᱠᱤᱥᱤ ᱵᱷᱤ ᱠᱤᱢᱢᱟᱛ ᱨᱮᱦᱚᱸ ᱟᱞᱮ ᱫᱚ ᱵᱟᱞᱮ ᱮᱢᱟ ᱠᱚᱣᱟ, ᱵᱟᱞᱮ ᱨᱮᱵᱮᱱᱟ ᱡᱟᱦᱟᱸ ᱛᱤᱱᱟᱹᱜ ᱨᱮᱦᱚᱸ ᱜᱮ᱾ ᱴᱷᱤᱠ ᱜᱮᱭᱟ᱾ ᱢᱮᱱᱠᱷᱟᱱ ᱟᱞᱮ ᱫᱚ ᱰᱤᱥᱤ ᱥᱟᱞᱟᱜ ᱧᱟᱯᱟᱢ ᱞᱮ ᱦᱮᱡ ᱞᱮᱱᱟ ᱟᱨ ᱰᱤᱥᱤ ᱟᱞᱮ ᱥᱟᱞᱟᱜ ᱜᱟᱯᱟᱞ ᱢᱟᱨᱟᱣ ᱢᱟᱭ ᱦᱩᱱᱟᱹᱝ ᱟᱬᱜᱚ ᱠᱟᱛᱮ, ᱢᱮᱱᱠᱷᱟᱱ ᱚᱱᱟ ᱡᱤᱱᱤᱥ ᱵᱟᱭ ᱦᱩᱭ ᱞᱮᱱᱟ᱾ ᱟᱞᱮ ᱫᱚ ᱩᱱᱤᱭᱟᱜ, ᱟᱞᱮᱭᱟᱜ ᱢᱚᱪᱟ ᱠᱷᱚᱱ ᱨᱚᱲ ᱟᱸᱡᱚᱢ ᱥᱟᱱᱟ ᱞᱮᱫ ᱞᱮᱭᱟ, ᱪᱮᱫ ᱮ ᱢᱮᱱᱟ ᱟᱫᱚ ᱢᱮᱱᱛᱮ᱾ ᱠᱟᱜᱚᱡᱽ ᱢᱟ ᱯᱮ ᱮᱢᱟᱫᱮ ᱜᱮ ᱫᱚ ᱰᱤᱥᱤ ᱢᱟ᱾ ᱮᱱᱛᱮ ᱨᱮᱦᱚᱸ ᱠᱟᱜᱚᱡᱽ ᱫᱚ ᱮᱢ ᱥᱩᱢᱩᱝ ᱛᱮᱫᱚ ᱵᱟᱭ ᱜᱟᱱᱚᱜᱼᱟ᱾ ᱮᱢ ᱥᱩᱢᱩᱝ ᱛᱮᱫᱚ ᱟᱡᱟᱜ ᱢᱚᱪᱟ ᱠᱷᱚᱱ ᱨᱚᱲ ᱟᱲᱟᱝ ᱞᱮ ᱟᱸᱡᱚᱢᱟ, ᱛᱚᱵᱮ ᱟᱞᱮ ᱵᱮᱥ ᱞᱮ ᱵᱩᱡᱷᱟᱹᱣᱟ᱾ ᱢᱮᱱᱠᱷᱟᱱ ᱫᱮᱥ ᱯᱟᱨᱜᱟᱱᱟ ᱟᱡ ᱮᱠᱞᱟ ᱜᱮ ᱵᱚᱞᱚᱭᱮᱱᱟᱭ ᱟᱨ ᱰᱤᱥᱤ ᱥᱟᱞᱟᱜ ᱜᱟᱯᱟᱞᱢᱟᱨᱟᱣ, ᱪᱮᱫ ᱫᱚ ᱵᱟᱝ ᱪᱮᱫ ᱟᱞᱮ ᱫᱚ ᱵᱟᱞᱮ ᱵᱟᱲᱟᱭᱟ᱾ ᱢᱮᱱᱠᱷᱟᱱ ᱚᱱᱟ ᱟᱹᱰᱤ ᱫᱩᱠ ᱞᱮ ᱵᱩᱡᱷᱟᱹᱣ ᱠᱮᱜᱼᱟ᱾ ᱪᱮᱫᱟᱜ ᱚᱱᱠᱟ ᱫᱚ? ᱮᱱᱠᱷᱟᱱ ᱢᱟ ᱟᱡ ᱮᱠᱞᱟ ᱜᱮ ᱦᱮᱡ ᱠᱟᱛᱮ ᱦᱩᱱᱟᱹᱝ ᱪᱟᱞᱟᱣ ᱠᱚᱜ, ᱵᱚᱞᱚ ᱠᱚᱜᱼᱟᱭ, ᱜᱟᱯᱟᱞᱢᱟᱨᱟᱣ ᱦᱩᱱᱟᱹᱝ ᱮᱠᱞᱟ ᱜᱮ᱾ ᱪᱮᱫᱟᱜ ᱟᱞᱮ ᱫᱚ ᱮᱢᱟ ᱞᱮ ᱠᱟᱱᱟ ᱜᱚᱲᱚ ᱫᱚ, ᱜᱚᱲᱚ ᱥᱚᱯᱚᱦᱚᱫ ᱢᱮᱛᱟ ᱞᱮ ᱠᱟᱱᱟ? ᱦᱳᱭ, ᱮᱱᱠᱷᱟᱱ ᱢᱟ ᱫᱤᱱ ᱜᱮ ᱦᱤᱡᱩᱜᱼᱟᱭ ᱦᱩᱱᱟᱹᱝ, ᱤᱧ ᱥᱟᱞᱟᱜ ᱜᱟᱯᱟᱞᱢᱟᱨᱟᱣ, ᱟᱡ ᱛᱮᱜᱮ ᱛᱚ ᱥᱚᱡᱷᱮᱭᱟᱭ ᱦᱩᱱᱟᱹᱝ᱾ ᱪᱮᱫᱟᱜ ᱩᱱᱟᱹᱜ ᱦᱚᱲᱟᱜ ᱥᱚᱦᱚᱡ ᱮᱢ ᱠᱟᱱᱟ? ᱱᱚᱣᱟ ᱨᱮ ᱠᱩᱥᱤ ᱵᱟᱹᱱᱩᱜ ᱞᱮᱭᱟ, ᱱᱚᱣᱟ ᱨᱮ ᱠᱩᱥᱤ ᱫᱩᱠ ᱞᱮ ᱵᱩᱡᱷᱟᱹᱣ ᱠᱮᱜᱼᱟ᱾ ᱟᱫᱚ ᱡᱟᱦᱟᱸ ᱛᱤᱱᱟᱹᱜ ᱟᱹᱫᱤᱵᱟᱹᱥᱤ ᱯᱮ ᱥᱮᱴᱮᱨ ᱞᱮᱱᱟ ᱛᱮᱦᱮᱧ, ᱟᱭᱳ ᱵᱟᱵᱟ ᱠᱚ ᱪᱮ ᱵᱚᱭᱦᱟ ᱢᱤᱥᱤ ᱠᱚ, ᱡᱚᱛᱚ ᱜᱮ ᱠᱩᱥᱤ ᱵᱟᱹᱱᱩᱜ ᱯᱮᱭᱟ? ᱠᱩᱥᱤ ᱫᱚ ᱵᱟᱹᱱᱩᱜ ᱞᱮᱭᱟ, ᱠᱟᱹᱴᱤᱡ ᱫᱩᱠ ᱫᱷᱟᱨᱟ ᱞᱮ ᱵᱩᱡᱷᱟᱹᱣ ᱠᱮᱜᱼᱟ᱾ ᱠᱟᱹᱡ ᱪᱮ ᱰᱷᱮᱨ ᱫᱩᱠ? ᱰᱷᱮᱨ ᱜᱮ ᱫᱩᱠ ᱞᱮ ᱵᱩᱡᱷᱟᱹᱣ ᱠᱮᱜᱼᱟ᱾